ᱰᱚᱠᱴᱚᱨ ᱨᱚᱛᱚᱱ ᱦᱮᱢᱵᱨᱚᱢ ᱥᱟᱨ, ᱠᱤᱱᱳᱴ ᱮᱰᱨᱮᱥ ରେ ଆମକୁ Literature and Art and Activism ବାବଦରେ କହିଲେ। ତ ଏବେ ଆମର ପେପର ପ୍ରେଜେଣ୍ଟ ଆରମ୍ଭ ହେବ। ପେପର ତ ସବୁ ସାନ୍ତାଳୀରେ ହିଁ ହେବ। ଆମର ଯେଉଁ ଓଡ଼ିଆ, ସଂସ୍କୃତ, ଇଂଲିଶ ଷ୍ଟୁଡେଣ୍ଟ ଆଜି ସାନ୍ତାଳୀ ଶୁଣନ୍ତୁ, କେମିତି କହୁଛନ୍ତି, କେମିତି କଥାବାର୍ତ୍ତା ହୁଅନ୍ତି। ତ ଆଜି ଗୋଟେ ଏଇଟା ବହୁତ ଭଲ ଚାନ୍ସ କି ଆମେ ଆଜି ଘଣ୍ଟେ ସାନ୍ତାଳୀ ଶୁଣିବୁ। ᱛᱚ ᱛᱮᱦᱮᱧᱤᱡ ᱟᱵᱚ ᱯᱨᱚᱛᱷᱚᱢ ᱡᱟᱦᱟᱸᱭ ᱢᱮᱱᱟᱭᱟ, ᱯᱮᱯᱟᱨ ᱯᱨᱮᱡᱮᱱᱴᱟᱭ ᱟᱵᱚ ᱟᱢᱯᱟᱹ ᱠᱩᱢᱟᱨ ᱦᱮᱢᱵᱨᱚᱢ᱾ ᱱᱩᱠᱤᱱ ᱫᱚ ᱠᱚᱞᱮᱡᱽ ᱨᱤᱱ ᱮᱥᱤᱥᱴᱮᱱᱴ ᱯᱨᱚᱯᱷᱮᱥᱟᱨ ᱦᱚᱸ᱾ ᱟᱨ ᱫᱮᱞᱟ ᱟᱹᱵᱤᱱ ᱯᱮᱯᱟᱨ ᱵᱤᱱ ᱯᱨᱮᱡᱮᱱᱴᱟ᱾ ᱯᱮᱯᱟᱨ ᱫᱚ ᱟᱵᱚ ᱪᱟᱵᱟ ᱦᱩᱭᱩᱜ ᱛᱟᱵᱚᱱᱟ 1:30 ᱵᱟᱡᱮ ᱵᱷᱤᱛᱤᱨ ᱛᱮ᱾ ᱛᱚ ᱚᱱᱠᱟ ᱯᱩᱨᱟᱹ ᱯᱮᱯᱟᱨ ᱵᱟᱝ ᱨᱮᱦᱚᱸ 5-7 ᱢᱤᱱᱤᱴ ᱵᱷᱤᱛᱤᱨ ᱛᱮ ᱡᱚᱛᱚ ᱦᱚᱲ ᱟᱵᱚᱣᱟᱜ ᱯᱮᱯᱟᱨ ᱵᱚᱱ ᱪᱟᱵᱟᱭᱟ᱾ ᱥᱟᱱᱟᱢ ᱠᱚ ᱦᱩᱞ ᱢᱟᱱᱟᱣ ᱡᱚᱦᱟᱨ᱾ ᱤᱧᱟᱹᱜ ᱥᱟᱛᱟᱢ ᱠᱟᱛᱷᱟ ᱦᱩᱭᱩᱜ ᱠᱟᱱᱟ ᱥᱟᱱᱛᱟᱲ ᱠᱟᱹᱨᱤ ᱞᱟᱠᱪᱟᱨ ᱵᱟᱧᱪᱟᱣ ᱨᱮ ᱥᱚᱨᱠᱟᱨᱤ ᱜᱚᱲᱚ᱾ ᱢᱮᱱᱫᱚ ᱟᱵᱚ ᱡᱟᱦᱟᱸ ᱟᱵᱚᱣᱟᱜ ᱠᱟᱹᱨᱤ ᱟᱨ ᱞᱟᱠᱪᱟᱨ ᱵᱟᱧᱪᱟᱣ ᱞᱟᱹᱜᱤᱫ ᱛᱮ ᱜᱚᱵᱷᱢᱮᱱᱴ ᱯᱟᱦᱴᱟ ᱠᱷᱚᱱ ᱚᱠᱟ ᱞᱮᱠᱟ ᱜᱚᱲᱚ ᱠᱚᱵᱚ ᱦᱟᱛᱟᱣᱟ ᱥᱮ ᱜᱚᱲᱚ ᱠᱚᱵᱚ ᱧᱟᱢ ᱫᱟᱲᱮᱭᱟᱜᱼᱟ, ᱚᱱᱟ ᱨᱮᱭᱟᱜ ᱜᱮ ᱱᱚᱰᱮ ᱡᱟᱦᱟᱸ ᱮᱠᱴᱤᱵᱷᱤᱡᱚᱢ, ᱚᱱᱟ ᱨᱮᱱᱟᱜ ᱟᱨ ᱢᱤᱫᱴᱟᱝ ᱴᱟᱨᱢ ᱢᱮᱱᱟᱜᱼᱟ ᱮᱰᱵᱷᱳᱠᱮᱥᱤ᱾ ᱤᱧ ᱫᱚ ᱱᱟᱦᱟᱜ ᱮᱰᱵᱷᱳᱠᱮᱥᱤ ᱪᱮᱛᱟᱱ ᱨᱤᱧ ᱨᱚᱲᱟ ᱡᱮ ᱛᱮᱦᱮᱧ ᱱᱚᱰᱮ ᱥᱟᱱᱛᱟᱲᱤ ᱵᱤᱵᱷᱟᱜᱽ ᱟᱵᱚ ᱵᱚ ᱧᱟᱢ ᱟᱠᱟᱫᱼᱟ, ᱠᱤᱪᱷᱩ ᱦᱚᱲ ᱠᱚ ᱮᱰᱵᱷᱳᱠᱮᱥᱤ ᱞᱮᱜᱼᱟ ᱢᱮᱱᱛᱮ᱾ ᱛᱮᱦᱮᱧ ᱡᱟᱦᱟᱸ ᱛᱤᱱᱟᱹᱜ ᱜᱮ ᱡᱟᱦᱟᱸ ᱨᱮᱜᱮ ᱵᱚᱱ ᱧᱟᱢᱮᱜᱼᱟ, ᱦᱚᱭᱛᱳ ᱤᱱᱴᱟᱨᱱᱟᱞ ᱮᱰᱵᱷᱳᱠᱮᱥᱤ ᱦᱩᱭᱩᱜ ᱠᱟᱱᱟ, ᱟᱨ ᱵᱟᱝᱠᱷᱟᱱ ᱯᱟᱨᱞᱟᱢᱮᱱᱴᱟᱨᱤ ᱛᱮ ᱮᱰᱵᱷᱳᱠᱮᱥᱤ ᱮᱜᱼᱟ ᱠᱚ, ᱛᱚᱵᱮ ᱮᱱᱟᱝ ᱜᱮ ᱟᱵᱚ ᱟᱵᱚᱣᱟᱜ ᱟᱹᱭᱫᱟᱹᱨ ᱵᱚᱱ ᱧᱟᱢᱮᱜᱼᱟ᱾ ᱛᱚ ᱚᱱᱟ ᱵᱟᱫ ᱠᱟᱛᱮ ᱦᱚᱸ ᱟᱵᱚ ᱛᱷᱨᱩ ᱞᱤᱴᱟᱨᱮᱪᱟᱨ, ᱟᱵᱚᱣᱟᱜ ᱞᱟᱠᱪᱟᱨ, ᱟᱵᱚᱣᱟᱜ ᱠᱟᱹᱨᱤ ᱚᱠᱟ ᱞᱮᱠᱟ ᱵᱚ ᱮᱰᱵᱷᱳᱠᱮᱥᱤᱭᱟ ᱥᱮ ᱪᱮᱫ ᱠᱚ ᱵᱟᱠᱷᱨᱟ ᱵᱚ ᱮᱰᱵᱷᱳᱠᱮᱥᱤ ᱞᱮᱠᱷᱟᱱ ᱦᱟᱨᱟ ᱵᱩᱨᱩ ᱫᱟᱲᱮᱭᱟᱜᱼᱟ ᱵᱚ᱾ ᱢᱮᱱᱞᱤ ᱟᱵᱚ ᱡᱟᱦᱟᱸ ᱵᱚ ᱠᱟᱹᱢᱤᱭᱟ, ᱚᱱᱟ ᱫᱚ ᱤᱧ ᱡᱩᱫᱤᱧ ᱢᱮᱱᱟ, ᱮᱦᱚᱵ ᱫᱚ ᱱᱤᱡᱮᱨᱟᱜ ᱤᱪᱪᱷᱟ ᱫᱚᱨᱠᱟᱨ, ᱥᱚᱨᱠᱟᱨ ᱯᱟᱦᱴᱟ ᱠᱷᱚᱱ ᱜᱚᱲᱚ, ᱟᱹᱛᱩ ᱨᱮᱭᱟᱜ ᱵᱮᱵᱚᱥᱛᱷᱟ, ᱡᱟᱦᱟᱸ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜᱼᱟ, ᱟᱨ ᱵᱤᱡᱽᱱᱮᱥᱢᱮᱱ ᱠᱚᱣᱟᱜ ᱜᱚᱲᱚ ᱫᱚᱨᱠᱟᱨ, ᱛᱚᱵᱮ ᱮᱱᱟᱝ ᱜᱮ ᱞᱟᱦᱟ ᱫᱟᱲᱮᱭᱟᱜᱼᱟ ᱵᱚ᱾ ᱛᱚ ᱚᱱᱟ ᱢᱚᱫᱽᱫᱷᱮ ᱨᱮ ᱥᱚᱨᱠᱟᱨ ᱯᱟᱦᱴᱟ ᱠᱷᱚᱱ ᱡᱟᱦᱟᱸ ᱜᱚᱲᱚ ᱧᱟᱢᱚᱜᱼᱟ, ᱚᱱᱟ ᱨᱮᱦᱚᱸ ᱡᱩᱫᱤ ᱤᱧ ᱢᱮᱱᱟᱹᱧ, ᱢᱤᱱᱤᱥᱴᱨᱤ ᱚᱯᱷ ᱮᱰᱩᱠᱮᱥᱚᱱ ᱨᱮᱱᱟᱜ ᱠᱤᱪᱷᱩ ᱯᱟᱨᱴ, ᱢᱤᱱᱤᱥᱴᱨᱤ ᱚᱯᱷ ᱠᱟᱞᱪᱟᱨ ᱨᱮᱱᱟᱜ ᱯᱟᱨᱴ, ᱢᱤᱱᱤᱥᱴᱨᱤ ᱚᱯᱷ ᱴᱨᱟᱭᱵᱟᱞ ᱮᱯᱷᱮᱭᱟᱨᱥ ᱨᱮᱱᱟᱜ ᱯᱟᱨᱴ, ᱢᱤᱱᱤᱥᱴᱨᱤ ᱚᱯᱷ MSME R Ministry of Panchayati Raj and Rural Development ᱨᱮᱱᱟᱜ ᱠᱤᱪᱷᱩ ᱠᱤᱪᱷᱩ ᱠᱟᱹᱢᱤ ᱠᱚ ᱡᱟᱦᱟᱸ ᱫᱚ ᱟᱵᱚ ᱠᱚᱨᱟᱣ ᱞᱟᱹᱠᱛᱤ ᱠᱟᱱᱟ ᱥᱮ ᱵᱚ ᱠᱚᱨᱟᱣᱟ, ᱡᱟᱦᱟᱸ ᱫᱚ ᱤᱧ ᱦᱚᱸ ᱚᱱᱟ ᱥᱟᱞᱟᱜ ᱡᱚᱯᱲᱟᱣ ᱢᱤᱱᱟᱹᱧᱟ, ᱚᱱᱟ ᱠᱚᱜᱮ ᱱᱟᱦᱟᱜ ᱢᱤᱫ ᱵᱟᱨ ᱠᱟᱛᱷᱟᱧ ᱞᱟᱹᱭ ᱥᱚᱫᱚᱨ ᱟᱵᱚᱱᱟ᱾ ᱮᱦᱚᱵ ᱨᱮᱫᱚ ᱦᱩᱭᱩᱜ ᱠᱟᱱᱟ ᱥᱚᱨᱠᱟᱨᱤ ᱪᱟᱹᱠᱨᱤ ᱞᱮᱠᱟᱛᱮ᱾ ᱤᱧ ᱦᱚᱸ ᱢᱤᱫᱴᱟᱝ ᱥᱚᱨᱠᱟᱨᱤ ᱤᱱᱥᱴᱤᱴᱤᱭᱩᱥᱚᱱ ᱨᱤᱧ ᱪᱟᱹᱠᱨᱤᱭᱟ, ᱜᱚᱢᱠᱮ ᱠᱚ ᱥᱮ ᱟᱨᱦᱚᱸ ᱢᱮᱱᱟᱜ ᱠᱚᱣᱟ᱾ ᱟᱵᱚ ᱫᱚ ᱪᱟᱹᱠᱨᱤ ᱞᱮᱠᱟᱛᱮ ᱦᱚᱸ ᱜᱚᱵᱷᱢᱮᱱᱴᱟᱜ ᱡᱟᱦᱟᱸ ᱠᱟᱹᱨᱤ ᱟᱨ ᱞᱟᱠᱪᱟᱨ ᱪᱟᱨᱪᱟᱣ ᱨᱮᱵᱚ ᱜᱚᱲᱚ ᱫᱟᱲᱮᱭᱟᱜᱼᱟ᱾ ᱥᱠᱚᱞᱟᱨᱥᱤᱯ ᱮᱱᱰ ᱯᱮᱱᱥᱚᱱ ᱞᱮᱠᱟᱛᱮ ᱟᱵᱚ ᱡᱩᱫᱤ ᱵᱚᱱ ᱧᱮᱞᱟ, ᱮᱱᱮᱡ ᱥᱮᱨᱮᱧ ᱨᱮ ᱤᱭᱟᱹ ᱨᱮᱱᱟᱜ ᱫᱚ ᱵᱟᱹᱧ ᱥᱴᱟᱰᱤ ᱟᱠᱟᱫᱼᱟ, ᱥᱮᱱᱴᱨᱟᱞ ᱜᱚᱵᱷᱢᱮᱱᱴ ᱨᱮᱦᱚᱸ ᱢᱮᱱᱟᱜᱼᱟ, ᱣᱮᱥᱴ ᱵᱮᱝᱜᱚᱞ ᱜᱚᱵᱷᱢᱮᱱᱴ ᱨᱮᱦᱚᱸ ᱢᱮᱱᱟᱜᱼᱟ᱾ ᱡᱟᱦᱟᱸᱭ ᱠᱚ ᱞᱟᱠᱪᱟᱨ ᱠᱚ ᱪᱟᱨᱪᱟᱭᱟ, ᱮᱱᱮᱡ ᱥᱮᱨᱮᱧ ᱠᱚ ᱪᱟᱨᱪᱟᱭᱟ, ᱩᱱᱠᱩ ᱯᱮᱱᱥᱚᱱ ᱠᱚ ᱧᱟᱢᱟ, ᱥᱠᱚᱞᱟᱨᱥᱤᱯ ᱠᱚ ᱧᱟᱢᱟ᱾ ᱚᱱᱟ ᱞᱮᱠᱟ ᱛᱮᱦᱚᱸ ᱵᱚ ᱠᱚᱨᱟᱣ ᱫᱟᱲᱮᱭᱟᱜᱼᱟ᱾ ᱢᱤᱭᱩᱡᱤᱭᱟᱢ ᱵᱮᱱᱟᱣ ᱵᱟᱠᱷᱨᱟ ᱛᱮ ᱟᱹᱰᱤ ᱡᱟᱭᱜᱟ ᱨᱮᱜᱮ ᱵᱚᱱ ᱧᱮᱞᱟ, ᱢᱤᱭᱩᱡᱤᱭᱟᱢ ᱞᱟᱹᱜᱤᱫ ᱯᱷᱟᱱᱰ ᱮ ᱮᱢᱚᱜ ᱠᱟᱱᱟ ᱜᱚᱵᱷᱢᱮᱱᱴ, ᱚᱱᱟ ᱟᱵᱚ ᱵᱮᱱᱟᱣ ᱞᱟᱹᱠᱛᱤ ᱠᱟᱱᱟ, ᱚᱱᱟ ᱨᱮ ᱜᱚᱲᱚ ᱞᱟᱹᱠᱛᱤ ᱠᱟᱱᱟ᱾ Funding for art, cultural practice preservation ᱨᱮ ᱟᱵᱚ ᱡᱩᱫᱤ Ministry of Panchayat Raj and Rural Development ᱨᱮᱵᱚ ᱧᱮᱞᱟ, ᱡᱟᱦᱟᱸ ᱜᱨᱟᱢ ᱯᱚᱧᱪᱟᱭᱮᱛ ᱞᱮᱵᱮᱞ ᱨᱮ GPDP ᱢᱮᱱᱟᱜᱼᱟ, ᱵᱞᱚᱠ ᱯᱚᱧᱪᱟᱭᱮᱛ ᱞᱮᱵᱮᱞ ᱨᱮ BPDP ᱢᱮᱱᱟᱜᱼᱟ, ᱟᱨ ᱡᱮᱞᱟ ᱯᱚᱧᱪᱟᱭᱮᱛ ᱞᱮᱵᱮᱞ ᱨᱮ ZPDP ᱢᱮᱱᱟᱜᱼᱟ, ᱚᱱᱟᱨᱮ ᱡᱟᱦᱟᱸ 73rd amendment constitution ᱨᱮᱱᱟᱜ, ᱡᱟᱦᱟᱸ ᱫᱚ ᱠᱚᱱᱥᱴᱤᱴᱤᱭᱩᱥᱚᱱ ᱨᱮᱱᱟᱜ 11th schedule ᱨᱮ ᱢᱮᱱᱟᱜᱼᱟ 29ᱴᱤ ᱜᱚᱴᱟᱝ ᱥᱟᱵᱡᱮᱠᱴ᱾ ᱚᱱᱟ 29ᱴᱤ ᱜᱚᱴᱟᱝ ᱥᱟᱵᱡᱮᱠᱴ ᱢᱚᱫᱽᱫᱷᱮ ᱨᱮ ᱢᱤᱫᱴᱟᱝ ᱫᱚ ᱢᱮᱱᱟᱜᱼᱟ ᱠᱟᱞᱪᱟᱨᱟᱞ ᱮᱠᱴᱤᱵᱷᱤᱴᱤ ᱵᱟᱠᱷᱨᱟ ᱦᱚᱸ ᱯᱷᱟᱱᱰ ᱮᱞᱚᱴ ᱫᱟᱲᱮᱭᱟᱜᱼᱟ᱾ ᱢᱮᱱᱠᱷᱟᱱ ᱚᱸᱰᱮ ᱡᱟᱦᱟᱸᱭ ᱵᱚ ᱵᱷᱮᱡᱟ ᱟᱠᱟᱫ ᱠᱚᱫᱚ ᱨᱤᱯᱨᱮᱡᱮᱱᱴᱮᱴᱤᱵᱷ ᱠᱚ, ᱩᱱᱠᱩ ᱠᱚ ᱮᱞᱚᱴᱮᱜᱼᱟ ᱥᱮ ᱵᱟᱝ, ᱚᱱᱟ ᱟᱵᱚ ᱧᱮᱞ ᱞᱟᱹᱠᱛᱤ ᱠᱟᱱᱟ᱾ ᱢᱮᱱᱠᱷᱟᱱ ᱚᱸᱰᱮ ᱡᱟᱭᱜᱟ ᱢᱮᱱᱟᱜᱼᱟ, ᱚᱸᱰᱮ ᱞᱟᱭᱵᱨᱮᱨᱤ ᱮᱥᱴᱟᱵᱞᱤᱥᱢᱮᱱᱴ ᱵᱟᱠᱷᱨᱟ ᱦᱚᱸ ᱴᱟᱠᱟ ᱮᱞᱚᱴ ᱜᱟᱱᱚᱜᱼᱟ᱾ ᱚᱱᱟ ᱟᱵᱚ ᱧᱮᱞ ᱞᱟᱹᱠᱛᱤ ᱠᱟᱱᱟ ᱥᱮ ᱚᱸᱰᱮ ᱟᱵᱚ ᱡᱚᱯᱲᱟᱜ ᱞᱟᱹᱠᱛᱤ ᱠᱟᱱᱟ᱾ ᱤᱱᱥᱴᱤᱴᱤᱭᱩᱥᱚᱱ, ᱠᱟᱞᱪᱟᱨᱟᱞ ᱤᱱᱥᱴᱤᱴᱤᱭᱩᱥᱚᱱ ᱮᱥᱴᱟᱵᱞᱤᱥᱢᱮᱱᱴ ᱵᱟᱠᱷᱨᱟ ᱦᱚᱸ ᱟᱵᱚ ᱠᱚᱨᱟᱣ ᱫᱟᱲᱮᱭᱟᱜᱼᱟ ᱵᱚ ᱜᱚᱵᱷᱢᱮᱱᱴᱟᱜ ᱜᱚᱲᱚ ᱛᱮ᱾ ᱟᱹᱰᱤ ᱟᱭᱢᱟ ᱤᱱᱥᱴᱤᱴᱤᱭᱩᱴ ᱜᱮ ᱢᱮᱱᱟᱜᱼᱟ ᱡᱟᱦᱟᱸ ᱫᱚ ᱥᱩᱫᱷᱩ ᱠᱟᱞᱪᱟᱨᱟᱞ ᱮᱠᱴᱤᱵᱷᱤᱴᱤ ᱜᱮᱠᱚ ᱯᱟᱲᱦᱟᱣ ᱠᱚᱣᱟ, ᱟᱨ ᱵᱟᱝᱠᱷᱟᱱ ᱠᱤᱪᱷᱩ ᱜᱟᱱ NGO ᱢᱮᱱᱟᱜᱼᱟ ᱢᱤᱱᱤᱥᱴᱨᱤ ᱚᱯᱷ ᱠᱟᱞᱪᱟᱨᱟᱜ ᱯᱷᱟᱱᱰ ᱛᱮ ᱮᱠᱴᱤᱵᱷᱤᱴᱤ ᱠᱚ ᱠᱚᱨᱟᱣᱟ, ᱚᱱᱟᱨᱮ ᱜᱚᱲᱚᱭ ᱮᱢᱟ ᱠᱚᱣᱟ᱾ ᱴᱨᱮᱱᱤᱝ ᱮᱱᱰ ᱨᱤᱥᱟᱨᱪ ᱮᱠᱴᱤᱵᱷᱤᱴᱤ ᱵᱟᱠᱷᱨᱟ ᱟᱵᱚ ᱡᱩᱫᱤ ᱢᱤᱱᱤᱥᱴᱨᱤ ᱚᱯᱷ ᱮᱡᱩᱠᱮᱥᱚᱱ ᱨᱮᱵᱚᱱ ᱧᱮᱞᱟ, ᱢᱤᱱᱤᱥᱴᱨᱤ ᱚᱯᱷ ᱮᱡᱩᱠᱮᱥᱚᱱ ᱨᱮᱭᱟᱜ ᱟᱹᱰᱤ ᱜᱟᱱ ᱠᱟᱣᱩᱱᱥᱤᱞ ᱢᱮᱱᱟᱜᱼᱟ, ᱡᱮᱢᱚᱱ ICSSR, ICPR, ᱚᱱᱟ ᱫᱚ ᱦᱩᱭᱩᱜ ᱠᱟᱱᱟ ᱯᱷᱤᱞᱳᱡᱚᱯᱷᱤᱠᱟᱞ ᱨᱤᱥᱟᱨᱪ᱾ ᱛᱚ ᱱᱚᱝᱠᱟᱱᱟᱜ ᱨᱤᱥᱟᱨᱪ, ᱡᱟᱦᱟᱸ ᱫᱚ ᱯᱷᱟᱱᱰᱤᱝ ᱮ ᱮᱢᱚᱜᱼᱟ ᱨᱤᱥᱟᱨᱪ ᱮᱠᱴᱤᱵᱷᱤᱴᱤ ᱵᱟᱠᱷᱨᱟ, ᱚᱱᱟ ᱵᱟᱫ ᱠᱟᱛᱮ ᱦᱚᱸ ᱟᱵᱚ ᱡᱩᱫᱤ ᱯᱚᱧᱪᱟᱭᱮᱛ ᱮᱱᱰ ᱨᱩᱨᱟᱞ ᱰᱮᱵᱷᱞᱚᱯᱢᱮᱱᱴ ᱨᱮᱵᱚ ᱪᱟᱞᱟᱜᱼᱟ, ᱚᱸᱰᱮ ᱡᱩᱫᱤ ᱟᱢ ᱮᱡ ᱮ ᱮᱱᱴᱟᱨᱯᱨᱤᱱᱚᱨᱥᱤᱯ ᱞᱮᱠᱟᱛᱮ ᱡᱩᱫᱤ ᱟᱨᱴ ᱮᱱᱰ ᱠᱟᱞᱪᱟᱨ ᱦᱚᱸ ᱡᱩᱫᱤᱢ ᱦᱟᱛᱟᱣᱟ, ᱚᱸᱰᱮ ᱠᱷᱚᱱ ᱦᱚᱸ ᱜᱚᱲᱚ ᱧᱟᱢ ᱫᱟᱲᱮᱭᱟᱜᱼᱟ᱾ ᱥᱟᱶᱦᱮᱫ ᱪᱟᱨᱪᱟ ᱵᱟᱠᱷᱨᱟ ᱥᱚᱨᱠᱟᱨᱤ ᱜᱚᱲᱚ, ᱱᱮᱜᱼᱮ ᱱᱤᱭᱟᱹ ᱛᱮᱫ ᱟᱵᱚ ᱫᱚᱵᱚ ᱵᱟᱲᱟᱭ ᱟᱠᱟᱫᱼᱟ ᱠᱚᱢ ᱵᱮᱥᱤ, ᱪᱮᱫᱟᱜ ᱥᱮ ᱱᱚᱣᱟ ᱫᱚ ᱥᱟᱦᱤᱛᱛᱚ ᱮᱠᱟᱰᱮᱢᱤ, ᱡᱟᱦᱟᱸ ᱫᱚ ᱢᱤᱱᱤᱥᱴᱨᱤ ᱚᱯᱷ ᱠᱟᱞᱪᱟᱨ ᱨᱮᱱᱟᱜ ᱜᱮ ᱢᱤᱫᱴᱤᱡ ᱠᱟᱣᱩᱱᱥᱤᱞ ᱠᱟᱱᱟ, ᱚᱸᱰᱮ ᱠᱷᱚᱱ ᱟᱭᱢᱟ ᱜᱮ ᱥᱟᱦᱤᱛᱛᱚ ᱮᱠᱟᱰᱮᱢᱤ ᱨᱮᱱᱟᱝ ᱱᱟᱴᱚᱠ, ᱮᱠᱟᱝᱠᱤ ᱥᱮ ᱠᱚᱵᱤᱛᱟ ᱵᱟᱨᱮᱛᱮ ᱯᱨᱳᱜᱨᱟᱢ ᱦᱩᱭᱩᱜ ᱠᱟᱱᱟ, ᱤᱱᱟᱹ ᱫᱚᱵᱚ ᱵᱟᱲᱟᱭᱟ ᱱᱟᱦᱟᱜ ᱡᱚᱛᱚ ᱜᱮ ᱠᱚᱢ ᱵᱮᱥᱤ᱾ ᱥᱤᱱᱮᱢᱟ ᱵᱮᱱᱟᱣ ᱞᱟᱹᱜᱤᱫ ᱥᱮ ᱢᱤᱰᱤᱭᱟ ᱤᱱᱰᱟᱥᱴᱨᱤ ᱞᱟᱹᱜᱤᱫ ᱜᱚᱲᱚ, ᱟᱵᱚ ᱡᱩᱫᱤ ᱟᱨᱴ ᱮᱱᱰ ᱠᱟᱞᱪᱟᱨ ᱨᱮᱭᱟᱜ MSME ᱠᱷᱚᱱ ᱢᱤᱫᱴᱟᱝ, ᱪᱮᱫ ᱢᱮᱱᱟ, MSME ᱠᱚ ᱨᱮᱡᱤᱥᱴᱨᱮᱥᱚᱱᱟ, ᱛᱚ ᱟᱨᱴ ᱮᱱᱰ ᱠᱟᱞᱪᱟᱨ ᱮᱡ ᱮ ᱵᱤᱡᱽᱱᱮᱥ ᱞᱮᱠᱟᱛᱮ ᱟᱵᱚ ᱚᱱᱟ ᱵᱚ ᱠᱚᱨᱟᱣ ᱫᱟᱲᱮᱭᱟᱜᱼᱟ᱾ ᱜᱚᱵᱷᱚᱨᱱᱢᱮᱱᱴ ᱮᱰᱵᱷᱮᱴᱟᱭᱤᱡᱢᱮᱱᱴ ᱞᱮᱠᱟᱛᱮ ᱛᱮᱦᱮᱧ ᱱᱚᱣᱟ ᱫᱚ ᱨᱟᱹᱥᱠᱟᱹ ᱠᱟᱛᱷᱟ ᱠᱟᱱᱟ ᱡᱮ ᱟᱵᱚ ᱫᱚ ᱞᱮᱝᱜᱩᱭᱮᱡᱽ ᱮᱱᱰ ᱞᱤᱴᱟᱨᱮᱪᱟᱨ ᱨᱮ ᱩᱱᱟᱹᱜ ᱥᱟᱸᱜᱮ ᱵᱚ ᱯᱟᱲᱦᱟᱜ ᱠᱟᱱᱟ, ᱢᱮᱱᱠᱷᱟᱱ ᱱᱚᱣᱟ ᱵᱟᱫ ᱠᱟᱛᱮ ᱫᱚ ᱥᱟᱱᱛᱟᱲᱤ ᱯᱟᱹᱨᱥᱤ ᱟᱨ ᱥᱟᱶᱦᱮᱫ ᱨᱮᱭᱟᱜ ᱮᱰᱵᱷᱳᱠᱮᱥᱤ ᱫᱚ ᱯᱟᱞᱮᱱ ᱜᱮ ᱦᱩᱭᱩᱜ ᱠᱟᱱᱟ, ᱪᱟᱦᱮ ᱥᱟᱭᱮᱱᱥ ᱥᱮᱠᱴᱚᱨ ᱨᱮ ᱢᱮᱱ ᱢᱮ, ᱵᱤᱡᱽᱱᱮᱥ ᱥᱮᱠᱴᱚᱨ ᱢᱮᱱ ᱢᱮ, ᱥᱮ ᱚᱱᱟ ᱵᱟᱫ ᱠᱟᱛᱮ ᱡᱟᱦᱟᱸ ᱛᱤᱱᱟᱹᱜ ᱜᱚᱵᱷᱚᱨᱱᱢᱮᱱᱴ ᱥᱮᱠᱴᱚᱨ ᱢᱮᱱᱟᱜᱼᱟ, ᱚᱸᱰᱮ ᱫᱚ ᱮᱰᱵᱷᱳᱠᱮᱥᱤ ᱵᱟᱝ ᱦᱩᱭᱩᱜ ᱠᱟᱱᱟ᱾ ᱢᱮᱱᱠᱷᱟᱱ ᱯᱨᱚᱛᱤᱴᱤ ᱜᱚᱵᱷᱚᱨᱱᱢᱮᱱᱴ ᱨᱮᱭᱟᱜ ᱜᱮ ᱟᱯᱮ ᱡᱩᱫᱤ ᱮᱰᱵᱷᱮᱴᱟᱭᱤᱡᱢᱮᱱᱴ ᱯᱮ ᱧᱮᱞᱟ, ᱜᱚᱵᱷᱚᱨᱱᱢᱮᱱᱴ ᱟᱜ ᱮᱰᱵᱷᱮᱴᱟᱭᱤᱡᱢᱮᱱᱴ ᱫᱚ ᱯᱟᱹᱨᱥᱤ ᱞᱟᱜᱟᱜᱼᱟ᱾ ᱚᱱᱟ ᱯᱟᱹᱨᱥᱤ ᱢᱟᱫᱽᱫᱷᱚᱢ ᱛᱮ ᱜᱚᱵᱷᱚᱨᱱᱢᱮᱱᱴ ᱡᱟᱦᱟᱸ ᱛᱤᱱᱟᱹᱜ ᱟᱡᱟᱜ ᱥᱠᱤᱢ ᱠᱚ ᱢᱮᱱᱟᱜᱼᱟ, ᱚᱱᱟ ᱠᱚᱭ ᱞᱟᱹᱭ ᱟᱠᱚᱣᱟ᱾ ᱟᱵᱚ ᱡᱟᱦᱟᱸᱭ ᱫᱚ ᱞᱤᱴᱟᱨᱮᱪᱟᱨ ᱵᱚ ᱯᱟᱲᱦᱟᱜ ᱠᱟᱱᱟ, ᱟᱵᱚ ᱡᱩᱫᱤ ᱚᱸᱰᱮ ᱰᱤᱢᱟᱱᱰ ᱵᱚ ᱫᱚᱦᱚᱭᱟ ᱡᱮ ᱵᱟᱝ, ᱟᱞᱮ ᱥᱟᱱᱛᱟᱲ ᱦᱚᱲ ᱞᱟᱹᱜᱤᱫ ᱛᱮᱫᱚ ᱥᱟᱱᱛᱟᱲ ᱛᱮ ᱱᱚᱣᱟ ᱨᱮᱭᱟᱜ ᱮᱰᱵᱷᱮᱴᱟᱭᱤᱡᱢᱮᱱᱴ ᱦᱩᱭᱩᱜ ᱢᱟ, ᱛᱟᱦᱚᱞᱮ ᱠᱤᱱᱛᱩ ᱚᱸᱰᱮ ᱦᱚᱸ ᱠᱤᱪᱷᱩ ᱵᱷᱮᱠᱮᱱᱥᱤ ᱵᱮᱱᱟᱣ ᱫᱟᱲᱮᱭᱟᱜᱼᱟ᱾ ᱟᱨ ᱢᱩᱪᱟᱹᱫ ᱨᱮᱫᱚᱧ ᱢᱮᱱᱟ, ᱴᱩᱨᱤᱡᱚᱢ ᱰᱤᱯᱟᱨᱴᱢᱮᱱᱴ ᱨᱮ ᱛᱮᱦᱮᱧ ᱨᱮᱭᱟᱲ ᱥᱤᱡᱚᱱ ᱠᱟᱱᱟ, ᱨᱮᱭᱟᱲ ᱥᱤᱡᱚᱱ ᱡᱩᱫᱤ ᱯᱮ ᱧᱮᱞᱟ, ᱵᱤᱨ ᱵᱩᱨᱩ ᱫᱟᱨᱮ ᱱᱟᱹᱲᱤ ᱡᱚᱛᱚ ᱟᱵᱚᱣᱟᱜ ᱯᱨᱚᱯᱟᱨᱴᱤ ᱠᱟᱱᱟ, ᱟᱵᱚᱣᱟᱜ ᱦᱟᱯᱲᱟᱢ ᱠᱚᱣᱟᱜ᱾ ᱢᱮᱱᱠᱷᱟᱱ ᱚᱸᱰᱮ ᱟᱵᱚ ᱪᱟᱥᱵᱟᱥ ᱵᱟᱫ ᱠᱟᱛᱮ ᱛᱤᱱᱟᱹᱜ ᱚᱱᱠᱟᱱ ᱠᱟᱹᱢᱤ ᱢᱮᱱᱟᱜᱼᱟ ᱡᱟᱦᱟᱸ ᱛᱮᱫᱚ ᱟᱵᱚ ᱤᱱᱠᱟᱢ ᱥᱳᱨᱥ ᱵᱚ ᱡᱮᱱᱟᱨᱮᱴ ᱮᱜᱼᱟ? ᱵᱟᱵᱚ ᱡᱮᱱᱟᱨᱮᱴ ᱫᱟᱲᱮᱭᱟᱜ ᱠᱟᱱᱟ᱾ ᱪᱮᱫᱟᱜ? ᱪᱮᱫᱟᱜ ᱥᱮ ᱟᱵᱚ ᱫᱚ ᱴᱩᱨᱤᱡᱚᱢ ᱥᱟᱞᱟᱜ ᱡᱚᱯᱲᱟᱣ ᱵᱟᱹᱱᱩᱜ ᱵᱚᱱᱟ᱾ ᱛᱮᱦᱮᱧ ᱟᱡᱚᱫᱤᱭᱟᱹ ᱵᱩᱨᱩ ᱢᱮᱱ ᱢᱮ, ᱫᱚᱞᱢᱟ ᱵᱩᱨᱩ ᱢᱮᱱ ᱢᱮ, ᱥᱮ ᱞᱩᱜᱩ ᱵᱩᱨᱩ ᱢᱮᱱ ᱢᱮ, ᱡᱚᱛᱚ ᱜᱮ ᱴᱩᱨᱤᱡᱚᱢ ᱰᱤᱯᱟᱨᱴᱢᱮᱱᱴ᱾ ᱜᱟᱰᱟ ᱟᱲᱮ, ᱱᱤᱛᱚᱜ ᱧᱮᱞ ᱠᱚᱯᱮ, ᱜᱟᱰᱟ ᱟᱲᱮ ᱯᱤᱠᱱᱤᱠ ᱛᱮᱜᱮ ᱦᱚᱲ ᱠᱚ ᱯᱮᱨᱮᱡ ᱪᱟᱵᱟ ᱠᱚᱜ ᱠᱟᱱᱟ᱾ ᱛᱚ ᱚᱱᱟ ᱡᱟᱭᱜᱟ ᱠᱚᱨᱮ ᱡᱩᱫᱤ ᱟᱵᱚ ᱢᱤᱱᱤᱥᱴᱨᱤ ᱚᱯᱷ ᱴᱩᱨᱤᱡᱚᱢ ᱯᱟᱦᱴᱟ ᱠᱷᱚᱱ ᱚᱱᱠᱟᱱ ᱡᱟᱭᱜᱟ ᱵᱚ ᱵᱮᱱᱟᱣᱟ ᱡᱟᱦᱟᱸ ᱨᱮᱫᱚ ᱢᱤᱭᱩᱡᱤᱭᱟᱢ ᱦᱚᱸ ᱛᱟᱦᱮᱱᱟ, ᱮᱱᱮᱡ ᱥᱮᱨᱮᱧ ᱟᱠᱷᱲᱟ ᱦᱚᱸ ᱛᱟᱦᱮᱱᱟ, ᱚᱱᱠᱟᱱᱟᱜ ᱟᱨᱦᱚᱸ ᱩᱫᱩᱜ ᱛᱮᱭᱟᱜ ᱡᱟᱦᱟᱸ ᱫᱚ ᱟᱵᱚ ᱥᱟᱱᱛᱟᱲ ᱞᱟᱠᱪᱟᱨ ᱨᱮᱭᱟᱜ ᱯᱟᱨᱴ ᱠᱟᱱᱟ, ᱚᱱᱟ ᱦᱚᱸ ᱟᱵᱚ ᱵᱚ ᱠᱚᱨᱟᱣ ᱫᱟᱲᱮᱭᱟᱜᱼᱟ᱾ ᱤᱧ ᱦᱚᱸ ᱠᱚᱢ ᱵᱮᱥᱤ ᱚᱱᱠᱟᱱ ᱠᱟᱹᱢᱤ ᱨᱮ ᱡᱚᱯᱲᱟᱣ ᱢᱤᱱᱟᱹᱧᱟ, ᱨᱤᱥᱟᱨᱪ ᱦᱚᱸᱧ ᱨᱤᱥᱟᱨᱪ ᱮᱜᱼᱟ, ᱡᱟᱦᱟᱸ ᱫᱚ ᱤᱧ ᱤᱧᱟᱹᱜ ᱢᱤᱫᱴᱟᱝ ᱯᱩᱛᱷᱤ ᱢᱚᱰᱮᱞ ᱥᱟᱱᱛᱟᱲ ᱵᱷᱤᱞᱮᱡᱽ ᱤᱧ ᱚᱞ ᱟᱠᱟᱫᱼᱟ᱾ ᱱᱚᱣᱟ ᱠᱚᱨᱮᱱᱟᱜ ᱜᱮ ᱠᱤᱪᱷᱩ ᱜᱟᱱ ᱠᱟᱛᱷᱟ ᱟᱯᱮ ᱠᱚ ᱥᱟᱢᱟᱝ ᱨᱤᱧ ᱥᱚᱫᱚᱨ ᱠᱮᱜᱼᱟ᱾ ᱥᱚᱢᱚᱭ ᱠᱚ ᱛᱟᱵᱚ ᱠᱚᱢ ᱜᱮᱭᱟ, ᱟᱫᱚ ᱟᱨᱦᱚᱸ ᱵᱚ ᱪᱟᱨᱪᱟᱭᱟ ᱡᱟᱦᱟᱸ ᱛᱤᱥ᱾ ᱛᱮᱦᱮᱧ ᱫᱚ ᱢᱟ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱤᱱᱟᱹ ᱯᱚᱨᱮ ᱫᱮᱞᱟ ᱟᱱᱤᱢᱟ ᱵᱟᱥᱠᱮ᱾